ᱟᱫᱚ ᱵᱚᱞ ᱮᱱᱮᱡ ᱠᱷᱚᱱᱟᱜ ᱫᱚ ᱟᱞᱜᱟᱧ ᱵᱩᱡᱷᱟᱹᱣ ᱠᱮᱫ ᱟᱞᱵᱚᱢ ᱥᱩᱴᱤᱝ᱾ ᱟᱫᱚᱧ ᱢᱮᱱᱟ, ᱟᱞᱵᱚᱢ ᱜᱤᱧ ᱥᱩᱴᱤᱝᱟ, ᱵᱚᱞ ᱮᱱᱮᱡ ᱠᱚᱫᱚᱧ ᱵᱟᱹᱜᱤᱭᱟ ᱛᱟᱵᱚᱱ᱾ ᱟᱹᱰᱤ ᱟᱞᱜᱟ ᱜᱮᱢ ᱵᱩᱡᱷᱟᱹᱣᱟ ᱮᱱᱛᱮᱱ᱾ ᱯᱟᱛᱟ ᱫᱚ ᱱᱟᱦᱟᱜ ᱡᱚᱛᱚ ᱦᱚᱲ ᱫᱚ ᱱᱟᱦᱟᱜ ᱵᱟᱠᱚ ᱵᱚᱸᱜᱟᱭᱟ, ᱟᱞᱮ ᱢᱟᱨᱰᱤ ᱜᱩᱥᱴᱤ ᱜᱮ ᱱᱟᱦᱟᱜ, ᱟᱞᱮ ᱢᱤᱨᱩ ᱵᱟᱦᱟ ᱢᱟᱨᱰᱤ ᱜᱮ᱾ ᱟᱨ ᱡᱚᱛᱚ ᱢᱤᱨᱩ ᱵᱟᱦᱟ ᱢᱟᱨᱰᱤ ᱦᱚᱸ ᱯᱟᱞᱮ ᱯᱟᱛᱟ ᱫᱚ ᱵᱟᱠᱚ ᱵᱚᱸᱜᱟᱭᱟ᱾ ᱟᱫᱚ ᱟᱞᱮ ᱫᱚ ᱥᱮᱫᱟᱭ ᱠᱷᱚᱱᱟᱜ ᱱᱟᱦᱟᱜ ᱦᱟᱲᱟᱢ ᱦᱟᱯᱲᱟᱢ᱾ ᱮᱠᱷᱮᱱ ᱥᱤᱢ ᱜᱮᱠᱚ ᱦᱟᱴ ᱯᱮᱨᱮᱡ ᱟᱠᱟᱫ ᱠᱚᱣᱟ᱾ ᱟᱫᱚ ᱠᱩᱞᱤ ᱧᱚᱜ ᱠᱚᱣᱟ ᱵᱚ ᱪᱮᱫ ᱞᱮᱠᱟ ᱫᱟᱢ ᱟᱠᱟᱫ ᱠᱚᱣᱟ᱾ ᱮᱴᱟ? ᱦᱳᱭ? ᱠᱮᱛᱮ? 830 ᱛᱟᱵᱚᱱ ᱱᱩᱭ᱾ 900? ᱵᱟᱵᱟ, ᱟᱹᱰᱤ ᱥᱚᱠᱛᱚ ᱫᱟᱢ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱦᱚᱸ ᱛᱟᱵᱚᱱ ᱦᱚᱞᱟ ᱞᱮᱠᱟ ᱜᱮ ᱯᱨᱮᱠᱴᱤᱥ ᱚᱰᱚᱠ ᱦᱩᱭ ᱟᱠᱟᱱᱟ ᱥᱮᱛᱟᱜ ᱵᱮᱲᱟ᱾ ᱟᱨ ᱥᱮᱛᱟᱜ ᱵᱮᱲᱟ ᱢᱟ ᱥᱚᱠᱛᱚ ᱡᱟᱹᱯᱤᱫ ᱥᱟᱱᱟ ᱠᱟᱱᱟ, ᱵᱮᱨᱮᱫ ᱜᱮ ᱵᱟᱭ ᱥᱟᱱᱟᱢᱟ ᱮᱱᱛᱮᱱ᱾ ᱟᱨ ᱥᱮᱛᱟᱜ ᱵᱮᱲᱟ ᱜᱮ ᱥᱚᱠᱛᱚ ᱡᱟᱹᱯᱤᱫ ᱚᱰᱚᱠᱚᱜᱼᱟ ᱡᱮ ᱪᱮᱫ ᱮᱱᱛᱮᱱ᱾ ᱛᱚ ᱟᱹᱰᱤ ᱠᱚᱥᱴᱚ ᱢᱚᱥᱴᱚ ᱛᱮ ᱵᱮᱨᱮᱫ ᱠᱟᱛᱮ ᱯᱨᱮᱠᱴᱤᱥ ᱥᱮᱱ ᱦᱩᱭᱩᱜ ᱠᱟᱱ ᱜᱮᱭᱟ ᱛᱟᱵᱚᱱ᱾ ᱟᱨ ᱵᱟᱢ ᱯᱨᱮᱠᱴᱤᱥ ᱦᱚᱸ ᱵᱚᱞ ᱠᱚᱞ ᱥᱟᱢ ᱦᱤᱲᱤᱧ ᱞᱮᱯᱲᱟᱭᱟ᱾ ᱟᱫᱚ ᱥᱮᱱ ᱦᱩᱭᱩᱜ ᱠᱟᱱ ᱜᱮᱭᱟ ᱯᱨᱮᱠᱴᱤᱥ᱾ ᱟᱫᱚ ᱵᱚᱞ ᱮᱱᱮᱡ ᱠᱷᱚᱱᱟᱜ ᱫᱚ ᱟᱞᱜᱟᱧ ᱵᱩᱡᱷᱟᱹᱣ ᱠᱮᱫ ᱟᱞᱵᱚᱢ ᱥᱩᱴᱤᱝ᱾ ᱟᱫᱚᱧ ᱢᱮᱱᱟ, ᱟᱞᱵᱚᱢ ᱜᱤᱧ ᱥᱩᱴᱤᱝᱟ, ᱵᱚᱞ ᱮᱱᱮᱡ ᱠᱚᱫᱚᱧ ᱵᱟᱹᱜᱤᱭᱟ ᱛᱟᱵᱚᱱ᱾ ᱟᱹᱰᱤ ᱟᱞᱜᱟ ᱜᱮᱢ ᱵᱩᱡᱷᱟᱹᱣᱟ ᱮᱱᱛᱮᱱ᱾ ᱟᱫᱚ ᱚᱱᱠᱟ ᱠᱟᱛᱷᱟ ᱫᱚ ᱱᱟᱦᱟᱜ ᱵᱟᱝ ᱛᱟᱵᱚᱱ, ᱵᱚᱞ ᱮᱱᱮᱡ ᱫᱚ ᱛᱤᱥ ᱦᱚᱸ ᱵᱟᱹᱧ ᱵᱟᱹᱜᱤᱭᱟ᱾ ᱤᱧᱟᱹᱜ ᱦᱚᱲᱢᱚ ᱨᱮ ᱛᱤᱱ ᱵᱷᱳᱨ ᱫᱟᱲᱮ ᱛᱟᱦᱮᱱᱟ, ᱤᱱ ᱵᱷᱳᱨ ᱫᱚ ᱵᱚᱞ ᱮᱱᱮᱡ ᱠᱩᱨᱩᱢᱩᱴᱩ ᱪᱷᱩᱴᱟᱹᱣ ᱨᱮᱜᱮ, ᱯᱨᱮᱠᱴᱤᱥ ᱨᱮᱜᱮᱧ ᱪᱷᱩᱴᱟᱹᱣ ᱠᱟᱜᱼᱟ ᱛᱟᱵᱚᱱ᱾ ᱟᱨ ᱵᱚᱞ ᱮᱱᱮᱡ ᱤᱫᱤ ᱛᱮᱜᱮ ᱱᱟᱦᱟᱜ ᱟᱯᱮ ᱦᱚᱸ ᱫᱤᱥᱚᱢ ᱯᱟᱲᱟ ᱨᱮ ᱱᱟᱦᱟᱜ ᱜᱚᱴᱟ ᱯᱮ ᱪᱤᱱᱦᱟᱹᱣ ᱟᱠᱟᱫᱤᱧᱟ᱾ ᱟᱫᱚ ᱚᱱᱟ ᱦᱤᱥᱟᱹᱵ ᱛᱮ ᱵᱚᱞ ᱮᱱᱮᱡ ᱫᱚ ᱛᱤᱥ ᱦᱚᱸ ᱵᱟᱹᱧ ᱵᱟᱹᱜᱤᱭᱟ᱾ ᱛᱤᱱ ᱵᱷᱳᱨ ᱦᱚᱲᱢᱚ ᱨᱮ ᱫᱟᱲᱮ ᱛᱟᱦᱮᱱᱟ, ᱤᱱ ᱵᱷᱳᱨ ᱫᱚ ᱠᱩᱨᱩᱢᱩᱴᱩ ᱪᱷᱩᱴᱟᱹᱣ ᱨᱮᱜᱮᱧ ᱛᱟᱦᱮᱸ ᱠᱚᱜᱼᱟ᱾ ᱟᱨ ᱴᱟᱭᱤᱢ ᱫᱚ ᱱᱤᱛᱚᱜ ᱥᱟᱰᱮ ᱠᱟᱱᱟ 6:30 ᱵᱟᱡᱮ, ᱟᱨ ᱤᱧ ᱦᱚᱸ ᱱᱤᱛᱚᱜ ᱯᱨᱮᱠᱴᱤᱥ ᱤᱧ ᱚᱰᱚᱠ ᱩᱛᱟᱹᱨᱚᱜᱼᱟ ᱛᱟᱵᱚᱱ᱾ ᱟᱨ ᱪᱮᱫ ᱤᱧ ᱢᱮᱱᱟ, ᱟᱨ ᱛᱮᱦᱮᱧᱟᱜ ᱯᱟᱜᱚ ᱫᱚ ᱠᱤᱪᱷᱤ ᱦᱚᱞᱟ ᱠᱷᱚᱱᱟᱜ ᱫᱚ ᱠᱤᱪᱷᱤ ᱯᱷᱟᱫᱟ ᱫᱷᱟᱨᱟ ᱧᱚᱜ ᱟᱠᱟᱫ᱾ ᱟᱫᱚ ᱛᱮᱦᱮᱧ ᱫᱚ ᱵᱩᱡᱷᱟᱹᱜ ᱠᱟᱱᱟ ᱱᱟᱦᱟᱜ ᱥᱤᱛᱩᱝ ᱱᱟᱦᱟᱜ᱾ ᱦᱚᱞᱟ ᱫᱚ ᱢᱟᱱᱮ ᱵᱟᱭ ᱥᱤᱛᱩᱝ ᱩᱛᱟᱹᱨ ᱟᱠᱟᱫ ᱚᱱᱠᱟ ᱴᱳᱴᱟᱞ ᱫᱚ, ᱠᱷᱟᱹᱞᱤ ᱦᱚᱞᱟ ᱛᱤᱠᱤᱱ ᱛᱟᱨᱟᱥᱤᱧ ᱵᱮᱲᱟ ᱜᱮ ᱱᱟᱥᱮᱱᱟᱜ ᱥᱤᱛᱩᱝ ᱵᱟᱲᱟ ᱧᱚᱜ ᱞᱟᱜᱼᱟ᱾ ᱟᱫᱚ ᱛᱮᱦᱮᱧ ᱫᱚ ᱱᱟᱦᱟᱜ ᱥᱮᱨᱢᱟ ᱠᱚᱦᱚᱸ ᱯᱷᱟᱫᱟ ᱫᱷᱟᱨᱟ ᱜᱮ ᱧᱮᱞᱚᱜ ᱠᱟᱱᱟ, ᱪᱟᱸᱫᱚ ᱵᱚᱸᱜᱟ ᱦᱚᱸᱭ ᱢᱩᱞᱩᱜ ᱟᱠᱟᱱᱟ ᱛᱮᱦᱮᱧ ᱫᱚ ᱱᱟᱦᱟᱜ᱾ ᱥᱮᱛᱟᱜ ᱥᱮᱛᱟᱜ ᱵᱮᱲᱟ ᱛᱟᱵᱚᱱ ᱵᱟᱵᱟ ᱟᱨ ᱟᱭᱳ ᱛᱟᱹᱠᱤᱱ ᱦᱩᱲᱩ ᱠᱤᱱ ᱛᱤᱠᱤ ᱵᱟᱲᱟ ᱜᱚᱫ ᱟᱠᱟᱜᱼᱟ᱾ ᱟᱨ ᱪᱮᱫ ᱞᱮᱠᱟ ᱵᱟ, ᱨᱟᱵᱟᱝ ᱵᱩᱡᱷᱟᱹᱜ ᱠᱟᱱᱟ ᱪᱮ ᱪᱮᱫ? ᱦᱳᱭ, ᱨᱟᱵᱟᱝ ᱵᱩᱡᱷᱟᱹᱜ ᱠᱟᱱᱟ ᱤᱱᱠᱟᱹ ᱱᱚᱣᱟ ᱫᱟᱜ ᱠᱟᱛᱮ᱾ ᱫᱟᱜ ᱠᱟᱛᱮᱫ᱾ ᱦᱳᱭ᱾ ᱟᱨ ᱦᱚᱞᱟᱱᱟᱜ ᱨᱤᱢᱤᱞ, ᱦᱚᱞᱟ ᱢᱟᱫᱷᱮᱨ ᱯᱟᱞᱮ ᱚᱠᱟ ᱥᱮᱫ ᱪᱚᱝ ᱫᱟᱜ ᱟᱠᱟᱫ ᱜᱮᱭᱟ ᱵᱟᱪᱚ, ᱚᱱᱟᱛᱮ ᱨᱟᱵᱟᱝ ᱵᱩᱡᱷᱟᱹᱜ ᱠᱟᱱᱟ᱾ ᱫᱟᱜ ᱟᱠᱟᱜᱼᱟ᱾ ᱟᱨ ᱵᱟᱫ ᱵᱟᱹᱠᱤ ᱦᱩᱲᱩ ᱠᱚᱫᱚ? ᱦᱟᱸᱰᱮᱧ ᱦᱩᱡᱩᱨ ᱤᱫᱤ ᱟᱠᱟᱜᱼᱟ᱾ ᱦᱩᱡᱩᱨ ᱤᱫᱤ ᱟᱠᱟᱜᱼᱟᱢ᱾ ᱟᱨ ᱯᱩᱥᱤ ᱦᱚᱸ ᱟᱹᱰᱤ ᱟᱨᱟᱢᱮ ᱡᱟᱹᱯᱤᱫ ᱟᱠᱟᱜᱼᱟ, ᱵᱟᱝ ᱡᱩᱨᱩᱵ ᱟᱠᱟᱱᱟᱭ᱾ ᱱᱩᱭ ᱫᱚ ᱨᱟᱵᱟᱝ ᱠᱟᱱᱟ᱾ ᱨᱟᱵᱟᱝ ᱠᱟᱱᱟ ᱱᱩᱭ ᱦᱚᱸ᱾ ᱦᱟᱞᱚ ᱧᱚᱜ ᱢᱮ ᱛᱟᱞᱟᱝ ᱯᱟᱹᱴᱤ᱾ ᱱᱚᱛᱮ ᱠᱚᱭᱚᱜ ᱢᱮ, ᱱᱚᱛᱮ᱾ ᱟᱪᱪᱷᱟ, ᱴᱷᱤᱠ ᱜᱮᱭᱟ ᱵᱟ, ᱢᱟ ᱠᱟᱹᱢᱤ ᱦᱚᱨᱟ ᱟᱹᱵᱤᱱᱟᱜ ᱦᱚᱸ ᱢᱟᱲᱟᱝ ᱥᱮᱫ ᱞᱟᱦᱟ ᱤᱫᱤ ᱵᱤᱱ᱾ ᱦᱮᱸ, ᱱᱚᱣᱟ ᱦᱚᱸ ᱟᱸᱡᱮᱫ ᱦᱩᱭᱩᱜ ᱠᱟᱱᱟ ᱱᱟᱦᱟᱜ᱾ ᱦᱳᱭ, ᱱᱚᱣᱟ ᱫᱚ ᱵᱟᱫ ᱵᱟᱹᱠᱤ ᱦᱩᱲᱩ ᱫᱚ ᱱᱟᱦᱟᱜ ᱦᱟᱱᱛᱮ ᱛᱟᱵᱚᱱ ᱤᱫᱤ ᱟᱠᱟᱜᱼᱟ᱾ ᱟᱨ ᱵᱟᱫ ᱵᱟᱹᱠᱤ ᱡᱟᱦᱟᱸ ᱛᱤᱱᱟᱹᱜ ᱱᱟᱦᱟᱜ ᱢᱤᱫ ᱫᱷᱟᱣ ᱛᱮᱢᱟ ᱡᱚᱛᱚ ᱵᱟᱭ ᱜᱟᱱᱚᱜᱼᱟ ᱵᱟᱪᱚ᱾ ᱟᱪᱪᱷᱟ, ᱴᱷᱤᱠ ᱜᱮᱭᱟ, ᱢᱟ ᱯᱩᱨᱟᱹ ᱪᱷᱩᱴᱟᱹᱣ ᱠᱚᱜ ᱵᱤᱱ ᱛᱤᱠᱤ᱾ ᱦᱳᱭ᱾ ᱟᱨ ᱛᱟᱵᱚᱱ ᱜᱚᱰᱟ ᱦᱚᱸ ᱥᱮᱴᱮᱨ ᱩᱛᱟᱹᱨ ᱦᱩᱭ ᱜᱚᱫ ᱮᱱᱟ᱾ ᱟᱨ ᱢᱤᱫ ᱯᱟᱥᱴᱟ ᱠᱚᱬ ᱫᱚ ᱱᱟᱥᱮᱱᱟᱜ ᱯᱷᱤᱞᱟᱯ ᱵᱟᱲᱟ ᱧᱚᱜ ᱠᱟᱱᱟ, ᱵᱟᱹᱪᱪᱩ ᱜᱤᱫᱽᱨᱟᱹ ᱠᱚ ᱦᱮᱡ ᱵᱟᱲᱟ ᱧᱚᱜ ᱠᱟᱱᱟ᱾ ᱟᱨ ᱜᱚᱰᱟ ᱢᱟ ᱛᱟᱵᱚᱱ ᱜᱚᱰᱟ, ᱟᱹᱰᱤ ᱞᱟᱹᱴᱩ ᱜᱚᱰᱟ ᱠᱟᱱᱟ᱾ ᱱᱚᱰᱮ ᱫᱟᱹᱲ ᱫᱟᱹᱲ ᱛᱮ ᱢᱟᱱᱮ ᱰᱟᱹᱝᱨᱤ ᱠᱟᱰᱟ ᱞᱮᱠᱟ ᱢᱚᱴᱟ ᱢᱚᱴᱟ ᱜᱮᱢ ᱥᱟᱵ ᱜᱚᱫᱟ ᱛᱟᱵᱚᱱ᱾ ᱟᱨ ᱛᱮᱦᱮᱧ ᱢᱟ ᱱᱟᱦᱟᱜ ᱪᱟᱸᱫᱚ ᱵᱚᱸᱜᱟ ᱦᱚᱸ ᱫᱚᱨᱥᱚᱱᱮ ᱮᱢ ᱠᱮᱜᱼᱟ ᱛᱟᱵᱚᱱ, ᱛᱤᱱᱟᱹᱜ ᱪᱚ ᱱᱟᱦᱟᱜ ᱞᱟᱸᱜᱟᱦᱟ᱾ ᱟᱨ ᱛᱮᱦᱮᱧ ᱫᱚ ᱠᱤᱪᱷᱤᱧ ᱞᱮᱴ ᱧᱚᱜ ᱮᱱᱟ ᱛᱟᱵᱚᱱ ᱤᱧ ᱫᱚ᱾ ᱴᱟᱭᱤᱢ ᱫᱚ ᱱᱤᱛᱚᱜ 7:22 ᱥᱟᱰᱮ ᱠᱟᱱᱟ, ᱤᱧ 7:30 ᱵᱟᱡᱮ ᱠᱷᱚᱱᱟᱜ ᱥᱴᱟᱨᱴᱤᱝ ᱩᱛᱟᱹᱨᱟᱹᱧ ᱛᱟᱵᱚᱱ᱾ ᱟᱨ ᱪᱟᱸᱫᱚ ᱵᱚᱸᱜᱟ ᱫᱚᱨᱥᱚᱱ ᱢᱟ ᱮᱢ ᱠᱮᱫ ᱜᱮᱭᱟ, ᱮᱱ ᱨᱮᱦᱚᱸ ᱠᱤᱪᱷᱤ ᱱᱟᱥᱮ ᱱᱟᱥᱮ ᱫᱷᱟᱨᱟ ᱜᱮ ᱫᱚᱨᱥᱚᱱ ᱮᱢ ᱟᱠᱟᱫ, ᱠᱤᱪᱷᱤ ᱥᱮᱨᱢᱟ ᱨᱮ ᱨᱤᱢᱤᱞ ᱢᱮᱱᱟᱜ ᱜᱮ ᱠᱷᱟᱹᱛᱤᱨ ᱛᱮ ᱱᱟᱦᱟᱜ ᱩᱱᱟᱹᱜ ᱢᱟᱱᱮ ᱦᱟᱨᱰᱞᱤ ᱥᱤᱛᱩᱝ ᱱᱤᱛᱚᱜ ᱵᱟᱭ ᱵᱩᱡᱷᱟᱹᱜ ᱠᱟᱱᱟ᱾ ᱟᱫᱚ ᱴᱷᱤᱠ ᱜᱮᱭᱟ ᱛᱟᱵᱚᱱ, ᱮᱠᱞᱟ ᱜᱮ ᱪᱷᱩᱴᱟᱹᱣ ᱵᱟᱲᱟ ᱦᱩᱭᱩᱜᱼᱟ ᱱᱩᱠᱩ ᱵᱟᱹᱪᱪᱩ ᱜᱤᱫᱽᱨᱟᱹ ᱥᱟᱞᱟᱜ᱾ ᱟᱨ ᱪᱮᱫ ᱤᱧ ᱢᱮᱱᱟ, ᱟᱞᱮ ᱟᱹᱛᱩ ᱨᱮᱢᱟ ᱟᱹᱭᱩᱵ ᱵᱮᱲᱟ ᱜᱮ ᱡᱟᱹᱥᱛᱤ ᱠᱚᱲᱟ ᱢᱟᱠᱚ ᱦᱤᱡᱩᱜ ᱠᱟᱱᱟ, ᱱᱤᱛᱚᱜ ᱥᱮᱛᱟᱜ ᱵᱮᱲᱟ ᱚᱱᱠᱟ ᱵᱟᱠᱚ ᱦᱤᱡᱩᱜ ᱠᱟᱱᱟ᱾ ᱟᱨ ᱟᱞᱮ ᱟᱹᱛᱩ ᱨᱤᱱᱤᱡ ᱢᱟ ᱥᱤᱱᱤᱭᱚᱨ ᱠᱷᱤᱞᱟᱲᱤ ᱤᱧ ᱜᱮ ᱦᱟᱲᱟᱢ ᱰᱟᱝᱨᱟ᱾ ᱟᱫᱚ ᱴᱷᱤᱠ ᱜᱮᱭᱟ ᱛᱟᱵᱚᱱ, ᱫᱮᱞᱟ ᱮᱦᱚᱵ ᱩᱛᱟᱹᱨ ᱞᱟᱹᱜᱤᱫ practice. I'll never mistake the way you give me my faith. My body feels safe in your hands. Feel me fully fade. I'm bright as a fire that don't let me escape. The stars still remember the fall to our fate. I don't wanna wait. Every single part of me in flames. Tell me how it tastes. Let me be the harmony you crave. I want you to stay. ᱟᱨ ᱛᱟᱵᱚᱱ ᱯᱨᱮᱠᱴᱤᱥ ᱵᱟᱲᱟ ᱠᱷᱚᱱᱟᱜ ᱚᱲᱟᱜ ᱥᱮᱴᱮᱨ ᱵᱟᱲᱟ ᱦᱩᱭ ᱜᱚᱫ ᱮᱱᱟ᱾ ᱟᱨ ᱟᱹᱰᱤ ᱪᱮᱨᱦᱟ ᱜᱚᱢᱦᱮᱲ ᱜᱮ ᱦᱚᱭ ᱵᱟᱲᱟ ᱜᱚᱫ ᱠᱮᱫᱼᱟ ᱛᱟᱵᱚᱱ, ᱟᱨᱟᱢ ᱫᱷᱟᱨᱟ ᱵᱩᱡᱷᱟᱹᱣ ᱮᱱᱟ᱾ ᱟᱨ ᱨᱟᱪᱟ ᱨᱮ ᱦᱩᱲᱩᱭ ᱛᱟᱥᱮ ᱟᱠᱟᱫ ᱤᱧ ᱟᱭᱳ ᱱᱟᱦᱟᱜ, ᱚᱱᱮ ᱮᱱᱟᱝ ᱥᱮᱛᱟᱜ ᱵᱮᱲᱟᱭ ᱛᱤᱠᱤ ᱞᱟᱜ ᱛᱟᱦᱮᱸᱫ᱾ ᱟᱨ ᱡᱮᱨᱮᱲ ᱵᱟᱲᱟ ᱧᱚᱜᱟᱭ ᱯᱟᱞᱮᱱ ᱤᱧ ᱟᱭᱳ, ᱡᱟᱦᱟᱸ ᱵᱩᱡᱷᱟᱹᱜ ᱠᱟᱱᱟ, ᱞᱚᱥᱚᱫ ᱠᱚ ᱞᱮᱵᱮᱫ ᱵᱟᱲᱟ ᱠᱮᱫᱼᱟ᱾ ᱟᱨ ᱠᱟᱸᱛ ᱢᱟᱭᱟ ᱛᱟᱵᱚᱱ ᱪᱤᱠ ᱪᱤᱠ ᱜᱮ ᱧᱮᱞᱚᱜ ᱠᱟᱱᱟ, ᱚᱠᱟᱨᱮᱢ ᱡᱮᱨᱮᱲᱟ? ᱫᱟᱠᱟ ᱚᱲᱟᱜ ᱟᱨ ᱵᱷᱤᱛᱟᱹᱨ᱾ ᱯᱟᱛᱟ ᱵᱚᱸᱜᱟ ᱥᱮᱴᱮᱨᱚᱜ ᱠᱟᱱ ᱛᱟᱵᱚᱱ ᱵᱟᱪᱮ᱾ ᱟᱨ ᱛᱟᱵᱚᱱ ᱟᱞᱮ ᱯᱟᱛᱟ ᱵᱚᱸᱜᱟ ᱫᱚ ᱱᱟᱦᱟᱜ ᱯᱟᱲᱟᱜ ᱠᱟᱱᱟ ᱥᱩᱠᱩᱞ ᱵᱟᱨ, ᱛᱮᱦᱮᱧ ᱢᱟ ᱢᱚᱝᱜᱚᱞ ᱵᱟᱨ ᱠᱟᱱᱟ, ᱟᱨ ᱟᱞᱮ ᱢᱟᱨᱰᱤ ᱜᱩᱥᱴᱤ ᱨᱮᱜᱮ, ᱢᱤᱨᱩ ᱵᱟᱦᱟ ᱢᱟᱨᱰᱤ ᱜᱩᱥᱴᱤ ᱨᱮᱜᱮ ᱯᱟᱛᱟ ᱫᱚ ᱱᱟᱦᱟᱜ ᱠᱚ ᱵᱚᱸᱜᱟᱭᱟ ᱯᱟᱞᱮ, ᱵᱟᱪᱚ? ᱦᱳᱭ᱾ ᱟᱨ ᱯᱟᱛᱟ ᱟᱹᱣᱨᱤ ᱵᱚᱸᱜᱟ ᱵᱷᱳᱨ ᱫᱚ ᱛᱟᱵᱚᱱ ᱡᱟᱦᱟᱸ ᱢᱟᱛᱠᱚᱢ ᱠᱚᱞᱮ ᱥᱟᱵ ᱠᱷᱟᱱ ᱫᱚ ᱚᱲᱟᱜ ᱵᱟᱞᱮ ᱵᱚᱞᱚ ᱫᱟᱲᱮᱭᱟᱜᱼᱟ, ᱟᱨ ᱚᱲᱟᱜ ᱵᱚᱞᱚᱱ ᱠᱷᱟᱱ ᱫᱚ ᱡᱚᱛᱚ ᱩᱢ ᱯᱷᱩᱨᱪᱟᱹ ᱠᱟᱛᱮᱫ ᱩᱛᱟᱹᱨ ᱵᱚᱞᱚ ᱜᱟᱱᱚᱜᱼᱟ, ᱟᱨ ᱯᱟᱛᱟ ᱵᱚᱸᱜᱟ ᱯᱚᱨᱮ ᱫᱚ ᱢᱟᱛᱠᱚᱢ ᱥᱟᱵ ᱠᱟᱛᱮᱫ ᱵᱟᱝ ᱢᱩᱨᱩᱫ ᱵᱟᱦᱟ ᱥᱟᱵ ᱠᱟᱛᱮᱫ ᱦᱚᱸ ᱚᱲᱟᱜ ᱵᱚᱞᱚ ᱜᱟᱱᱚᱜᱼᱟ᱾ ᱟᱫᱚ ᱱᱚᱣᱟ ᱫᱚ ᱟᱞᱮ ᱢᱟᱨᱰᱤ ᱜᱩᱥᱴᱤ ᱨᱮᱜᱮ, ᱢᱤᱨᱩ ᱵᱟᱦᱟ ᱢᱟᱨᱰᱤ ᱨᱮᱜᱮ ᱢᱮᱱᱟᱜᱼᱟ᱾ ᱚᱱᱟ ᱦᱤᱥᱟᱹᱵ ᱛᱮ ᱱᱟᱦᱟᱜ ᱡᱮᱨᱮᱲ ᱯᱚᱛᱟᱣ ᱠᱚ ᱱᱤᱛᱚᱜ ᱱᱟᱦᱟᱜ ᱵᱷᱤᱛᱟᱹᱨ ᱠᱚ ᱡᱮᱨᱮᱲ ᱵᱟᱲᱟ ᱧᱚᱜᱟ ᱤᱧ ᱟᱭᱳ, ᱟᱨ ᱤᱧ ᱦᱚᱸ ᱱᱟᱦᱟᱜ ᱛᱮᱦᱮᱧ ᱫᱚ ᱥᱤᱢ ᱠᱤᱨᱤᱧ ᱥᱮᱱᱚᱜᱼᱟ ᱛᱟᱵᱚᱱ ᱦᱩᱨᱞᱟᱹ ᱵᱮᱲᱟ ᱦᱟᱴ᱾ ᱟᱫᱚ ᱟᱞᱮ ᱪᱷᱚᱠ ᱠᱚᱨᱮ ᱠᱚ ᱧᱟᱢᱚᱜ ᱠᱷᱟᱱ ᱦᱩᱨᱞᱟᱹ ᱵᱮᱲᱟ ᱦᱟᱴ ᱵᱟᱹᱧ ᱥᱮᱱᱚᱜᱼᱟ, ᱟᱨ ᱵᱟᱠᱷᱟᱱ ᱫᱚ ᱱᱟᱦᱟᱜ ᱦᱩᱨᱞᱟᱹ ᱵᱮᱲᱟ ᱦᱟᱴ ᱥᱮᱱ ᱦᱩᱭᱩᱜᱼᱟ᱾ ᱵᱟᱪᱚ? ᱦᱳᱭ ᱵᱟ᱾ ᱟᱨ ᱵᱟᱵᱟᱭ ᱚᱠᱟᱭᱮᱱᱟ? ᱟᱨ ᱫᱟ, ᱫᱟᱠᱟ ᱞᱩ ᱩᱛᱟᱹᱨᱟᱹᱧ ᱢᱮ, ᱱᱤᱛᱚᱜ ᱫᱚ ᱤᱱᱟᱹᱜ ᱜᱮ ᱡᱮᱨᱮᱲ ᱢᱮ᱾ ᱤᱧ ᱫᱟᱠᱟ ᱠᱚ ᱯᱩᱨᱟᱹ ᱨᱮᱸᱜᱮᱡ ᱠᱤᱫᱤᱧ, ᱞᱟᱡ ᱨᱮᱱ ᱩᱱᱠᱩ ᱠᱩᱨᱢᱤ ᱯᱩᱨᱟᱹ ᱠᱚ ᱥᱤᱢ ᱞᱮᱠᱟ ᱠᱚ ᱨᱟᱜᱮᱜᱼᱟ, ᱠᱟᱭᱚ ᱠᱟᱭᱚ᱾ ᱛᱮᱦᱮᱧᱟᱜ ᱟᱭᱴᱮᱢ ᱦᱚᱸ ᱛᱟᱵᱚᱱ ᱤᱧ ᱟᱭ ᱞᱩ ᱜᱚᱫᱟᱜ ᱫᱤᱧᱟ, ᱟᱨ ᱱᱚᱣᱟ ᱫᱚ ᱵᱟᱥᱠᱮ ᱢᱟᱹᱰᱤ ᱫᱟᱠᱟ ᱠᱟᱱᱟ, ᱱᱚᱣᱟ ᱫᱚ ᱟᱹᱞᱩ ᱵᱟᱯᱷᱟᱣ ᱠᱟᱱᱟ, ᱟᱨ ᱱᱚᱣᱟ ᱫᱚ ᱥᱩᱴᱤ ᱟᱨ ᱨᱟᱦᱮᱲ ᱫᱟᱹᱞ, ᱟᱨ ᱱᱚᱣᱟ ᱫᱚ ᱪᱟᱛᱚᱢ ᱟᱲᱟᱜ᱾ ᱟᱨ ᱛᱮᱦᱮᱧ ᱫᱚ ᱟᱹᱰᱤ ᱥᱚᱠᱛᱚ ᱡᱟᱦᱟᱱᱟᱜ ᱫᱚ ᱡᱟᱦᱟᱱᱟᱜ ᱜᱮ ᱨᱮᱸᱜᱮᱡ ᱟᱠᱟᱫᱤᱧᱟ᱾ ᱟᱭᱳ, ᱚᱠᱟᱭᱮᱱᱟᱢ? ᱫᱟ, ᱟᱨ ᱢᱤᱫ ᱵᱟᱹᱴᱤ ᱫᱟᱠᱟ ᱟᱹᱜᱩᱧ ᱢᱮ, ᱛᱮᱦᱮᱧ ᱫᱚ ᱟᱹᱰᱤ ᱵᱟᱝ ᱴᱷᱤᱠ ᱨᱮᱸᱜᱮᱡ ᱠᱟᱱᱟ᱾ ᱪᱮ ᱱᱚᱣᱟᱧ ᱡᱚᱢ ᱪᱟᱵᱟ ᱞᱟᱹᱜᱤᱫ ᱟᱨᱮᱢ ᱟᱹᱜᱩᱭᱟ? ᱟᱪᱪᱷᱟ, ᱴᱷᱤᱠ ᱜᱮᱭᱟ, ᱢᱤᱫ ᱞᱮᱛᱟᱲ ᱠᱟᱹᱢᱤ ᱨᱮᱜᱮᱢ ᱛᱟᱦᱮᱱ ᱫᱚ᱾ ᱜᱩᱱᱤ, ᱜᱩᱱᱤ, ᱱᱚᱣᱟ ᱫᱟᱠᱟᱧ ᱮᱢᱟᱢ ᱠᱟᱱᱟ, ᱜᱩᱱᱤ, ᱜᱩᱱᱤ᱾ ᱱᱩᱭ ᱯᱩᱥᱤ ᱤᱧᱟᱹᱜ ᱠᱟᱛᱷᱟ ᱜᱮ ᱵᱟᱭ ᱟᱸᱡᱚᱢᱟ, ᱵᱟᱭ ᱠᱷᱟᱹᱛᱤᱨ ᱫᱷᱟᱨᱟᱧᱟ ᱱᱩᱭ ᱯᱩᱥᱤ ᱫᱚ ᱤᱧ ᱫᱚ᱾ ᱪᱤᱛᱨᱤ ᱴᱟᱝᱜᱚᱨ ᱟᱹᱛᱩ ᱱᱟᱦᱟᱜ ᱥᱮᱴᱮᱨ ᱦᱩᱭᱱᱟ ᱱᱤᱛᱚᱜ ᱫᱚ᱾ ᱟᱨ ᱦᱟᱱᱛᱮ ᱫᱚ ᱱᱟᱦᱟᱜ ᱵᱚᱞᱚ ᱟᱠᱟᱱᱟ ᱛᱟᱵᱚᱱ ᱪᱤᱛᱨᱤ ᱴᱟᱝᱜᱚᱨ ᱟᱹᱛᱩ ᱱᱟᱦᱟᱜ, ᱴᱚᱞᱟ ᱟᱹᱰᱤ ᱥᱩᱨ ᱥᱩᱨ ᱚᱲᱟᱜ ᱠᱚ ᱢᱮᱱᱟᱜ ᱵᱷᱤᱲᱟᱹ ᱵᱷᱤᱲᱟᱹ᱾ ᱟᱨ ᱪᱤᱛᱨᱤ ᱴᱟᱝᱜᱚᱨ ᱵᱚᱞ ᱮᱱᱮᱡ ᱫᱚ ᱦᱟᱱ ᱦᱟᱱᱛᱮ ᱰᱩᱝᱨᱤ ᱞᱟᱛᱟᱨ ᱱᱟᱦᱟᱜ ᱦᱩᱭᱩᱜᱼᱟ᱾ ᱟᱫᱚ ᱱᱚᱣᱟ ᱫᱚ ᱱᱟᱦᱟᱜ ᱫᱟᱫᱟ ᱛᱮᱠᱚ ᱚᱲᱟᱜ ᱠᱟᱱᱟ ᱛᱟᱵᱚᱱ᱾ ᱟᱫᱚ ᱢᱮᱛᱟᱜ ᱫᱤᱧ ᱥᱟᱯᱲᱟᱣ ᱵᱟᱲᱟ ᱦᱟᱛᱟᱲ ᱠᱚᱜ ᱢᱮ, ᱟᱫᱚ ᱵᱟᱭ ᱥᱟᱯᱲᱟᱣ ᱵᱟᱲᱟ ᱦᱟᱛᱟᱲ ᱠᱟᱱᱟ᱾ ᱤᱧ ᱦᱚᱸ ᱴᱟᱴᱠᱟ ᱜᱤᱧ ᱥᱮᱴᱮᱨᱮᱱ ᱫᱚ ᱛᱟᱵᱚ, ᱱᱚᱜᱼᱚᱭ ᱱᱚᱣᱟ ᱜᱟᱹᱰᱤ ᱛᱮᱢᱟ ᱴᱟᱴᱠᱟ ᱜᱮ ᱥᱮᱴᱮᱨ ᱫᱚ᱾ ᱟᱨ ᱚᱠᱟᱭᱮᱱᱟ ᱫᱟᱫᱟ? ᱫᱟᱫᱟ, ᱟᱨ ᱟᱹᱰᱤ ᱠᱚᱴᱟᱢ ᱡᱟᱹᱯᱤᱫ ᱞᱮᱫᱼᱟ ᱪᱮ ᱪᱮᱫ? ᱠᱚᱴᱟᱧ ᱡᱟᱹᱯᱤᱫ ᱞᱮᱫᱼᱟ ᱫᱟᱫᱟ᱾ ᱯᱩᱨᱟᱹ ᱢᱮᱫ ᱠᱚ ᱯᱩᱨᱟᱹ ᱦᱮᱸᱫᱮ ᱜᱮ ᱧᱮᱞᱚᱜ ᱠᱟᱱᱟ ᱫᱟᱫᱟ᱾ ᱟᱨ ᱱᱚᱣᱟ ᱫᱚ ᱴᱤᱥᱤ? ᱦᱳᱭ, ᱴᱤᱥᱤ ᱠᱟᱱᱟ᱾ ᱟᱨ ᱱᱩᱭ ᱫᱚ ᱟᱭᱳ ᱠᱟᱱᱟ ᱪᱮ? ᱦᱳᱭ, ᱦᱩᱰᱤᱧ᱾ ᱚ ᱦᱚᱸ, ᱦᱩᱰᱤᱧ ᱟᱭᱳ᱾ ᱟᱨ ᱟᱹᱰᱤ ᱠᱚᱰᱨᱟ ᱯᱮ ᱪᱟᱥ ᱟᱠᱟᱫ ᱪᱮ ᱴᱤᱥᱤ ᱫᱚ? ᱟᱨ ᱱᱤᱱᱟᱹᱜ ᱜᱮᱭᱟ ᱴᱤᱥᱤ ᱪᱮ ᱟᱨᱦᱚᱸ ᱢᱮᱱᱟᱜ ᱜᱮᱭᱟ? ᱠᱚᱢ ᱫᱷᱟᱨᱟ ᱢᱮᱱᱟᱜᱼᱟ᱾ ᱟᱨ ᱠᱚᱢ ᱫᱷᱟᱨᱟ ᱵᱟᱯᱮ ᱤᱭᱟᱹ ᱦᱩᱭ ᱟᱠᱟᱫᱼᱟ ᱪᱮ ᱵᱟᱹᱫᱽ ᱨᱮᱜᱮ ᱢᱮᱱᱟᱜᱼᱟ ᱪᱮ? ᱵᱟᱹᱫᱽ ᱨᱮᱫᱚ ᱵᱟᱝ, ᱚᱲᱟᱜ ᱨᱮ᱾ ᱚᱲᱟᱜ ᱨᱮᱜᱮ? ᱟᱪᱪᱷᱟ᱾ ᱮᱱᱠᱷᱟᱱ ᱫᱚ ᱱᱟᱦᱟᱜ ᱥᱩᱱᱩᱢ, ᱱᱚᱣᱟ ᱫᱚ ᱥᱩᱱᱩᱢ ᱵᱟᱠᱷᱨᱟ ᱜᱮ ᱪᱮ? ᱦᱮᱸ᱾ ᱮᱱᱠᱷᱟᱱ ᱫᱚ ᱥᱩᱱᱩᱢ ᱠᱚᱫᱚ ᱵᱟᱯᱮ ᱚᱵᱷᱟᱵᱚᱜᱼᱟ ᱱᱟᱦᱟᱜ, ᱡᱟᱦᱟᱸ ᱵᱩᱡᱷᱟᱹᱜ ᱠᱟᱱᱟ᱾ ᱟᱫᱚ ᱫᱟᱫᱟ, ᱯᱩᱨᱟᱹᱯᱩᱨᱤᱢ ᱨᱮᱰᱤᱭᱮᱱᱟ ᱛᱚ? ᱟᱫᱚ ᱫᱟ, ᱟᱢᱟᱜ ᱠᱮᱴᱤᱮᱢ ᱫᱚ? ᱚᱱᱟᱛᱮᱢ ᱴᱚᱯᱟᱨ ᱟᱠᱟᱜᱼᱟ? ᱟᱪᱪᱷᱟ᱾ ᱟᱨ ᱱᱚᱣᱟ ᱫᱚ ᱱᱟᱦᱟᱜ ᱫᱟᱫᱟ ᱛᱮᱠᱚ ᱚᱲᱟᱜ ᱠᱟᱱᱟ᱾ ᱟᱨ ᱠᱤᱪᱷᱩ ᱫᱤᱱ ᱯᱚᱨᱮ ᱠᱷᱟᱱ ᱫᱚ ᱱᱟᱦᱟᱜ ᱵᱤᱞᱰᱤᱝ ᱮ ᱵᱮᱱᱟᱣᱟ ᱱᱟᱦᱟᱜ, ᱵᱟᱪᱮ ᱫᱟᱫᱟ? ᱠᱷᱟᱹᱞᱤ 1 ᱵᱚᱨᱥᱚ ᱛᱟᱺᱜᱤ ᱯᱟᱲᱟᱜᱼᱟ ᱵᱟᱪᱮ, ᱰᱟᱭᱨᱮᱠᱴ ᱵᱤᱞᱰᱤᱝ᱾ ᱟᱫᱚ ᱢᱟᱱᱮ ᱚᱲᱟᱜ ᱟᱹᱣᱨᱤ ᱵᱮᱱᱟᱣ ᱨᱮᱜᱮ ᱱᱟᱦᱟᱜ ᱱᱚᱣᱟ ᱚᱲᱟᱜ ᱠᱚ ᱧᱮᱞ ᱧᱚᱜ ᱠᱟᱜ ᱯᱮ ᱱᱚᱝᱠᱟ ᱱᱟᱦᱟᱜ᱾ ᱟᱨ ᱛᱟᱭᱱᱚᱢ ᱛᱮ ᱱᱟᱦᱟᱜ ᱴᱟᱴᱠᱟ ᱵᱚᱫᱚᱞᱚᱜᱼᱟ᱾ ᱛᱟᱭᱱᱚᱢ ᱛᱮᱫᱚ ᱱᱟᱦᱟᱜ ᱯᱮ ᱢᱮᱱᱟ ᱢᱩᱠᱮᱥ ᱟᱢᱵᱟᱱᱤ ᱚᱲᱟᱜ ᱜᱮ ᱪᱮ᱾ ᱟᱪᱪᱷᱟ ᱫᱟᱫᱟ᱾ ᱟᱨ ᱛᱟᱵᱚᱱ ᱥᱮᱴᱮᱨ ᱦᱩᱭᱱᱟ ᱦᱩᱞᱟᱹ ᱵᱮᱲᱟ ᱦᱟᱴ᱾ ᱟᱨ ᱪᱟᱸᱫᱚ ᱵᱚᱸᱜᱟ ᱱᱟᱥᱮᱱᱟᱜ ᱫᱟᱭᱟ ᱫᱩᱞᱟᱹᱲ ᱢᱮᱱᱟᱜ ᱛᱮ ᱛᱮᱦᱮᱧ ᱩᱱᱟᱹᱜ ᱚᱱᱠᱟ ᱵᱟᱭ ᱥᱤᱛᱩᱝ ᱟᱠᱟᱫ, ᱥᱤᱛᱩᱝ ᱵᱟᱭ ᱵᱩᱡᱷᱟᱹᱜ ᱠᱟᱱᱟ᱾ ᱟᱫᱚ ᱥᱤᱛᱩᱝ ᱨᱮᱱᱟᱜ ᱚᱨᱥᱚᱝ ᱤᱫᱤ ᱛᱮ ᱛᱟᱵᱚᱱ ᱦᱟᱴ ᱠᱚ ᱱᱟᱥᱮᱱᱟᱜ ᱯᱷᱟᱸᱠᱟ ᱯᱷᱟᱸᱠᱟ ᱫᱷᱟᱨᱟ ᱵᱩᱡᱷᱟᱹᱜ ᱠᱟᱱᱟ ᱦᱩᱞᱟᱹ ᱵᱮᱲᱟ ᱦᱟᱴ᱾ ᱟᱨ ᱱᱚᱣᱟ ᱢᱟᱨᱠᱮᱴ ᱫᱚ ᱱᱟᱦᱟᱜ ᱦᱩᱭᱩᱜ ᱠᱟᱱᱟ ᱥᱤᱢ ᱢᱟᱨᱠᱮᱴ, ᱥᱤᱢ, ᱜᱮᱰᱮ ᱵᱟᱪᱮ ᱫᱟᱫᱟ᱾ ᱟᱨ ᱢᱮᱨᱚᱢ ᱠᱚᱫᱚ ᱵᱟᱝ ᱪᱮ? ᱢᱮᱨᱚᱢ ᱠᱚᱫᱚ ᱫᱟᱫᱟ ᱱᱚᱰᱮ ᱫᱚ ᱵᱟᱝ, ᱟᱵᱚ ᱢᱮᱨᱚᱢ ᱠᱚᱫᱚ ᱵᱟᱝ, ᱢᱮᱨᱚᱢ ᱦᱟᱴ ᱠᱚᱫᱚ ᱚᱱᱟ ᱫᱚ ᱵᱚᱫᱽᱲᱟ ᱦᱟᱴ, ᱟᱞᱮ ᱵᱚᱫᱽᱲᱟ ᱦᱟᱴ, ᱚᱱᱟ ᱫᱚ ᱜᱟᱯᱟ ᱦᱩᱭᱩᱜ ᱱᱟᱦᱟᱜ ᱵᱩᱫᱷᱵᱟᱨ ᱛᱟᱵᱚᱱ᱾ ᱟᱨ ᱱᱮᱛᱟᱨ ᱱᱟᱦᱟᱜ ᱡᱟᱦᱟᱸ ᱢᱟᱨᱠᱮᱴ ᱯᱮ ᱧᱮᱞᱟ, ᱱᱚᱣᱟ ᱠᱚᱫᱚ ᱮᱠᱷᱮᱱ ᱥᱤᱢ ᱢᱟᱨᱠᱮᱴ ᱜᱮ ᱱᱟᱦᱟᱜ ᱛᱟᱵᱚᱱ᱾ ᱠᱚᱰᱨᱟ ᱥᱤᱢ ᱠᱚ ᱦᱟᱴ ᱟᱠᱟᱫ ᱠᱚᱣᱟ ᱱᱚᱰᱮ, ᱵᱚᱸᱜᱟ ᱵᱟᱠᱷᱨᱟ ᱡᱟᱹᱥᱛᱤ ᱚᱫᱷᱤᱠᱟᱝᱥᱚ ᱥᱤᱢ ᱫᱚᱠᱚ ᱟᱹᱜᱩ ᱠᱚᱣᱟ᱾ ᱮᱠᱷᱮᱱ ᱥᱤᱢ ᱜᱮᱠᱚ ᱦᱟᱴ ᱯᱮᱨᱮᱡ ᱟᱠᱟᱫ ᱠᱚᱣᱟ᱾ ᱟᱫᱚ ᱠᱩᱞᱤ ᱧᱚᱜ ᱠᱚᱣᱟ ᱵᱚ ᱪᱮᱫ ᱞᱮᱠᱟ ᱫᱟᱢ ᱟᱠᱟᱫ ᱠᱚᱣᱟ᱾ ᱵᱟᱭᱱᱟ ᱠᱮᱢᱛᱤ? ᱮᱴᱟ? ᱦᱳᱭ? ᱠᱮᱛᱮ? 830 ᱛᱟᱵᱚᱱ ᱱᱩᱭ᱾ ᱦᱩᱰᱤᱧ ᱦᱩᱰᱤᱧ ᱵᱚᱸᱜᱟ ᱵᱟᱠᱷᱨᱟ ᱥᱤᱢ ᱯᱟᱨᱟ ᱟᱹᱰᱤ ᱥᱚᱠᱛᱚ ᱫᱟᱢ᱾ 830 ᱛᱟᱦᱞᱮ᱾ ᱦᱩᱰᱤᱧ ᱦᱩᱰᱤᱧ ᱥᱤᱢ ᱛᱟᱵᱚᱱ ᱥᱚᱠᱛᱚ ᱫᱟᱢ᱾ ᱢᱚᱥᱟ ᱠᱮᱢᱛᱤ ᱫᱟᱢ? 900? ᱵᱟᱵᱟ, ᱟᱹᱰᱤ ᱥᱚᱠᱛᱚ ᱫᱟᱢ᱾ ᱚᱱᱮ ᱚᱱᱠᱟ ᱛᱟᱵᱚᱱ ᱥᱤᱢ ᱨᱮᱴ ᱠᱚᱯᱮ ᱟᱸᱡᱚᱢᱮᱜᱼᱟ, ᱟᱹᱰᱤ ᱥᱚᱠᱛᱚ᱾ 750᱾ 750? ᱟᱪᱪᱷᱟ᱾ ᱫᱟᱫᱟ, ᱥᱤᱢ ᱨᱮᱴ ᱮᱢ ᱟᱸᱡᱚᱢᱮᱜᱼᱟ ᱛᱚ? ᱚᱱᱟ ᱟᱠᱟᱥ ᱪᱷᱩᱣᱟ ᱩᱲᱤᱭᱟ ᱢᱮᱱ ᱠᱟᱛᱷᱟ ᱛᱮᱠᱚ ᱢᱮᱱᱟ, ᱟᱠᱟᱥ ᱪᱷᱩᱣᱟ ᱨᱮᱴ᱾ ᱟᱪᱪᱷᱟ, ᱫᱮᱞᱟ ᱜᱮᱰᱮ ᱞᱟᱝ ᱠᱩᱞᱤ ᱧᱚᱜ ᱠᱚᱣᱟ, ᱜᱮᱰᱮ᱾ ᱢᱚᱣᱥᱟ, ᱵᱚᱛᱚᱠ ᱠᱚ ᱨᱮᱴ ᱠᱮᱢᱛᱤ? ଏ ଢାଡ଼ିଟା 550 ଅଛି, ଏଟା 680। ଏଟା 550 ଆଉ ଏଟା 650। ହଁ, 680। 680। ᱟᱪᱪᱷᱟ᱾ ᱟᱹᱰᱤ ᱟᱠᱟᱥ ᱪᱷᱩᱣᱟ ᱫᱟᱢ ᱜᱮᱭᱟ ᱨᱮᱴ ᱠᱚᱫᱚ᱾ ᱟᱨ ᱥᱤᱛᱩᱝ ᱨᱮᱱᱟᱜ ᱚᱨᱥᱚᱝ ᱤᱫᱤ ᱛᱮ ᱛᱟᱵᱚᱱ ᱡᱟᱹᱥᱛᱤ ᱵᱟᱠᱚ ᱦᱮᱡ ᱟᱠᱟᱱᱟ ᱦᱚᱲ ᱠᱚᱦᱚᱸ᱾ ᱟᱫᱚ ᱦᱤᱡᱩᱜᱼᱟ ᱱᱟᱦᱟᱜ ᱠᱚ ᱫᱷᱤᱱᱟᱹᱝ ᱫᱷᱤᱱᱟᱹᱝ ᱯᱟᱞᱮᱫ᱾ ᱱᱤᱛᱚᱜ ᱴᱟᱭᱤᱢ ᱫᱚ ᱥᱟᱰᱮ ᱠᱟᱱᱟ 1:47, 1 ᱢᱟᱱᱮ 1:47᱾ A few moments later. ᱟᱨ ᱛᱟᱵᱚᱱ ᱥᱤᱢ ᱠᱤᱨᱤᱧ ᱠᱷᱚᱱᱟᱜ ᱦᱚᱸ ᱥᱮᱴᱮᱨ ᱵᱟᱲᱟ ᱦᱩᱭᱱᱟ ᱚᱲᱟᱜ᱾ ᱟᱨ ᱱᱤᱛᱚᱜ ᱫᱚ ᱟᱹᱭᱩᱵ ᱪᱮᱛᱟᱱ ᱨᱮ ᱱᱟᱦᱟᱜ ᱢᱮᱱᱟᱜᱼᱟ᱾ ᱟᱨ ᱚᱱᱮ ᱚᱱᱠᱟ ᱥᱤᱢ ᱢᱟ ᱱᱟᱦᱟᱜ ᱠᱤᱨᱤᱧ ᱦᱩᱭᱱᱟ ᱯᱟᱛᱟ ᱵᱚᱸᱜᱟ ᱵᱟᱠᱷᱨᱟ, ᱟᱨ ᱯᱟᱛᱟ ᱢᱟ ᱱᱟᱦᱟᱜ ᱞᱮ ᱵᱚᱸᱜᱟᱭᱟ ᱱᱟᱦᱟᱜ ᱥᱩᱠᱩᱞᱵᱟᱨ ᱦᱤᱞᱳᱜ, ᱛᱮᱦᱮᱧ ᱢᱟ ᱦᱩᱭᱩᱜ ᱠᱟᱱᱟ ᱢᱚᱜᱚᱞᱵᱟᱨ᱾ ᱟᱨ ᱯᱟᱛᱟ ᱫᱚ ᱱᱟᱦᱟᱜ ᱡᱚᱛᱚ ᱦᱚᱲ ᱫᱚ ᱱᱟᱦᱟᱜ ᱵᱟᱠᱚ ᱵᱚᱸᱜᱟᱭᱟ, ᱟᱞᱮ ᱢᱟᱨᱰᱤ ᱜᱩᱥᱴᱤ ᱜᱮ ᱱᱟᱦᱟᱜ, ᱟᱞᱮ ᱢᱤᱨᱩ ᱵᱟᱦᱟ ᱢᱟᱨᱰᱤ ᱜᱮ᱾ ᱟᱨ ᱡᱚᱛᱚ ᱢᱤᱨᱩ ᱵᱟᱦᱟ ᱢᱟᱨᱰᱤ ᱦᱚᱸ ᱯᱟᱞᱮᱫ ᱯᱟᱛᱟ ᱫᱚ ᱵᱟᱠᱚ ᱵᱚᱸᱜᱟᱭᱟ᱾ ᱟᱫᱚ ᱟᱞᱮ ᱫᱚ ᱥᱮᱫᱟᱭ ᱠᱷᱚᱱᱟᱜ ᱱᱟᱦᱟᱜ ᱦᱟᱲᱟᱢ ᱦᱟᱯᱲᱟᱢ ᱵᱟ ᱠᱚ ᱱᱟᱦᱟᱜ ᱠᱚ ᱵᱚᱸᱜᱟ ᱠᱟᱛᱮᱫ ᱠᱚ ᱟᱹᱜᱩ ᱟᱠᱟᱫ ᱛᱮ ᱱᱟᱦᱟᱜ ᱟᱞᱮ ᱫᱚ ᱯᱟᱛᱟ ᱞᱮ ᱵᱚᱸᱜᱟᱭᱟ᱾ ᱟᱨ ᱡᱮ ᱡᱟᱦᱟᱨ ᱜᱩᱥᱴᱤ ᱨᱮ ᱚᱠᱚᱭ ᱪᱚᱝ ᱜᱚᱲᱟ ᱵᱚᱸᱜᱟ, ᱚᱠᱚᱭ ᱪᱚᱝ ᱴᱟᱺᱰᱤ ᱵᱚᱸᱜᱟ, ᱚᱠᱚᱭ ᱪᱚᱝ ᱜᱩᱥᱴᱤ ᱵᱚᱸᱜᱟ, ᱚᱱᱠᱟ ᱢᱮᱱᱟᱜ ᱜᱮᱭᱟ ᱡᱮ ᱡᱟᱦᱟᱨ᱾ ᱟᱫᱚ ᱟᱞᱮ ᱫᱚ ᱱᱟᱦᱟᱜ ᱯᱟᱛᱟ ᱞᱮ ᱵᱚᱸᱜᱟᱭᱟ ᱵᱚᱨᱥᱚ ᱠᱚ ᱵᱚᱨᱥᱚ᱾ ᱟᱫᱚ ᱚᱱᱟ ᱦᱤᱥᱟᱹᱵ ᱛᱮ ᱱᱟᱦᱟᱜ ᱥᱩᱠᱩᱞᱵᱟᱨ ᱯᱟᱛᱟ ᱵᱚᱸᱜᱟ ᱯᱟᱲᱟᱜ ᱠᱟᱱᱟ, ᱟᱫᱚ ᱱᱟᱦᱟᱜ ᱞᱮ ᱵᱚᱸᱜᱟᱭᱟ᱾ ᱚᱱᱟ ᱦᱤᱥᱟᱹᱵ ᱛᱮᱜᱮ ᱱᱟᱦᱟᱜ ᱥᱤᱢ ᱫᱚ ᱠᱤᱨᱤᱧ ᱵᱟᱲᱟ ᱦᱩᱭᱱᱟ ᱛᱟᱵᱚᱱ᱾ ᱟᱨ ᱤᱧ ᱦᱚᱸ ᱱᱤᱛᱚᱜ ᱫᱚ ᱜᱚᱰᱟ ᱥᱮᱫ ᱠᱟᱹᱴᱤᱡ ᱤᱧ ᱥᱮᱱ ᱧᱚᱜᱚᱜᱼᱟ, ᱦᱤᱨᱤ ᱵᱟᱲᱟ ᱟᱹᱜᱩ ᱧᱚᱜᱟᱹᱧ᱾ ᱟᱨ ᱚᱲᱟᱜ ᱨᱮᱦᱚᱸ ᱱᱤᱛᱚᱜ ᱪᱮᱫ ᱤᱧ ᱪᱤᱠᱟᱹᱭᱟ? ᱟᱨ ᱤᱧ ᱵᱟᱵᱟ ᱫᱚ ᱦᱟᱱᱛᱮ ᱨᱮ ᱢᱮᱱᱟᱜ ᱠᱤᱱᱟ᱾ ᱮᱱᱟ ᱦᱚᱸ ᱱᱮᱛᱮ ᱨᱮᱜᱮ ᱠᱤᱱ ᱛᱟᱦᱮᱸ ᱞᱮᱱᱟ ᱵᱟᱵᱟ ᱟᱭᱳ ᱛᱟᱹᱠᱤᱱ, ᱟᱨ ᱱᱤᱛᱚᱜ ᱦᱚᱸ ᱱᱮᱛᱮ ᱨᱮᱜᱮ᱾ ᱯᱩᱨᱟᱹ ᱭᱳ ᱢᱟᱞᱟ ᱯᱚᱛᱟᱢ ᱞᱮᱠᱟ ᱡᱚᱯᱚᱨ ᱡᱚᱞᱚ ᱜᱮᱵᱤᱱ ᱛᱟᱦᱮᱸ ᱠᱚᱜ ᱠᱟᱱ ᱫᱚ᱾ ᱦᱮᱸ᱾ ᱟᱨ ᱵᱟᱵᱟ ᱢᱟ ᱟᱹᱰᱤ ᱯᱷᱨᱮᱥ ᱜᱮ ᱧᱮᱞᱮ ᱠᱟᱱᱟ, ᱱᱤᱛᱚᱜ ᱫᱷᱟᱨᱟ ᱜᱮ ᱯᱷᱨᱮᱥ ᱧᱚᱜ ᱠᱟᱱᱟ᱾ ᱦᱳᱭ, ᱰᱟᱺᱜᱩᱣᱟᱹ ᱠᱚᱲᱟ ᱦᱮᱡ ᱠᱟᱛᱮ ᱟᱫᱚ ᱱᱤᱛᱚᱝ ᱯᱷᱩᱨᱪᱟᱹ ᱵᱟᱲᱟ ᱦᱩᱭ ᱠᱟᱱᱟ᱾ ᱚᱱᱟ ᱛᱮᱜᱮ ᱟᱹᱰᱤ ᱯᱷᱨᱮᱥ ᱜᱮ ᱧᱮᱞᱮᱫ ᱢᱮᱭᱟ, ᱰᱟᱺᱜᱩᱣᱟᱹ ᱠᱚᱲᱟ, ᱦᱟᱨᱟ ᱨᱟᱛᱟ ᱠᱚᱲᱟ ᱞᱮᱠᱟ᱾ ᱟᱨ ᱪᱮᱫ ᱫᱟᱜ ᱮᱢ ᱫᱩᱞ ᱧᱚᱜᱟᱜᱼᱟ ᱚᱱᱟ ᱤᱭᱟᱹ ᱨᱮ? ᱟᱪᱪᱷᱟ, ᱵᱤᱞᱟᱹᱛᱤ᱾ ᱟᱨ ᱱᱚᱣᱟ ᱢᱟᱫᱟᱨ ᱵᱟᱦᱟ ᱫᱚ ᱛᱟᱵᱚᱱ, ᱱᱚᱣᱟ ᱫᱚ ᱢᱟᱫᱟᱨ ᱵᱟᱦᱟ ᱜᱮᱪᱚ? ᱟᱹᱰᱤ ᱠᱚᱰᱨᱟ ᱵᱟᱦᱟ ᱠᱟᱱᱟ ᱱᱚᱣᱟ ᱢᱟᱫᱟᱨ ᱵᱟᱦᱟ ᱫᱚ ᱛᱟᱦᱞᱮ᱾ ᱟᱨ ᱵᱤᱞᱟᱹᱛᱤ ᱫᱚ ᱞᱟᱜᱽ ᱵᱷᱟᱜᱽ ᱴᱟᱭᱤᱢ ᱞᱟᱜᱟᱜᱼᱟ, ᱟᱨ 10 ᱫᱤᱱ ᱜᱟᱱ ᱠᱷᱟᱱ ᱵᱤᱞᱤᱜᱼᱟ ᱵᱟᱪᱚ? ᱫᱟᱜ ᱫᱚ ᱚᱠᱟ ᱠᱷᱚᱱᱟᱜ ᱮᱢ ᱟᱹᱜᱩᱭᱮᱫᱼᱟ? ᱠᱩᱧ ᱠᱷᱚᱱᱟᱜ? ᱠᱩᱞᱦᱤ ᱥᱮᱫ ᱨᱮ ᱠᱩᱧ ᱢᱮᱱᱟᱜᱼᱟ, ᱚᱸᱰᱮ ᱠᱷᱚᱱᱟᱜ ᱮᱢ ᱟᱹᱜᱩ ᱫᱮᱜᱼᱟ ᱵᱟᱪᱮ? ᱦᱳᱭ ᱛᱚ᱾ ᱰᱟᱹᱝᱨᱤ ᱠᱚᱫᱚ ᱛᱮᱦᱮᱧ ᱫᱚ ᱵᱟᱵᱟ ᱯᱩᱨᱟᱹ ᱜᱩᱯᱤ ᱛᱮ ᱵᱤ ᱟᱠᱟᱫ ᱠᱚᱣᱟ ᱯᱩᱨᱟᱹ, ᱢᱟᱱᱮ ᱱᱟᱥᱮᱱᱟᱜ ᱦᱚᱸ ᱞᱟᱡ ᱡᱚᱞᱠᱚᱫ ᱜᱮ ᱵᱟᱭ ᱧᱮᱞᱚᱜ ᱠᱟᱱᱟ ᱰᱟᱹᱝᱨᱤᱭᱟᱜ᱾ ᱟᱨ ᱱᱩᱭ ᱯᱩᱸᱰᱤ ᱰᱟᱹᱝᱨᱤ ᱫᱚ ᱟᱹᱰᱤ ᱥᱟᱱᱛᱚ ᱥᱤᱥᱴᱚ ᱰᱟᱹᱝᱨᱤ ᱠᱟᱱᱟᱭ᱾ ᱟᱨ ᱱᱩᱭ ᱫᱚ ᱨᱟᱜ ᱨᱚᱜ ᱩᱛᱟᱹᱨᱟ ᱱᱩᱭ ᱫᱚ᱾ ᱱᱩᱭ ᱫᱚ ᱚᱠᱚᱭ ᱦᱚᱸ ᱢᱟᱱᱟᱣ ᱵᱟᱛᱟᱣ ᱵᱟᱹᱪᱩᱜᱼᱟ᱾ ᱵᱟᱪᱚ? ᱟᱨ ᱥᱮ ᱟᱡ ᱥᱩᱨᱤᱧ ᱥᱮᱱ ᱧᱚᱜᱚᱜᱼᱟ᱾ ᱦᱚᱦᱤᱧ ᱦᱚ, ᱦᱚᱦᱤᱧ, ᱦᱚᱦᱤᱧ, ᱦᱚᱦᱤᱧ ᱦᱚ᱾ ᱚ, ᱥᱟᱹᱵᱩᱫ ᱜᱮᱭᱟᱭ ᱱᱚᱜᱼᱚᱭ ᱫᱚ᱾ ᱥᱟᱹᱵᱩᱫᱚᱜ ᱜᱮᱭᱟᱭ᱾ ᱪᱤᱱᱦᱟᱹᱣ ᱠᱤᱫᱤᱧᱟ ᱱᱤᱛᱚᱜ ᱫᱚ, ᱚᱱᱟᱛᱮ ᱵᱟᱭ ᱦᱩᱨᱞᱟᱹᱭᱮᱜᱼᱟ ᱵᱚᱦᱚᱜ ᱛᱟᱭ᱾ ᱴᱷᱤᱠ ᱜᱮᱭᱟ ᱛᱟᱵᱚᱱ ᱛᱚᱵᱮ, ᱵᱮᱲᱟ ᱢᱟ ᱯᱚᱞᱚᱢᱮᱱ ᱜᱮᱭᱟ᱾ ᱟᱫᱚ ᱤᱧ ᱦᱚᱸ ᱟᱞᱮ ᱟᱹᱛᱩ ᱜᱚᱰᱟ ᱥᱮᱫ ᱤᱧ ᱦᱤᱨᱤ ᱵᱟᱲᱟ ᱟᱹᱜᱩ ᱧᱚᱜᱟ᱾ ᱟᱫᱚ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱱᱚᱰᱮ ᱜᱤᱧ ᱢᱩᱪᱟᱹᱫ ᱠᱟᱜᱼᱟ᱾ ᱟᱨ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾